ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱡᱟᱦᱟᱸ ᱱᱤᱛᱚᱜ ᱤᱱᱰᱤᱭᱟ ᱟᱨ ᱯᱟᱠᱤᱥᱛᱟᱱ ᱨᱮᱱᱟᱜ ᱡᱟᱦᱟᱸ ᱱᱤᱛᱚᱜ ᱣᱟᱨ ᱪᱟᱞᱟᱜ ᱠᱟᱱᱟ, ᱚᱱᱟ ᱵᱟᱨᱮ ᱛᱮᱵᱚᱱ ᱵᱟᱲᱟᱭᱟ᱾ ᱦᱟᱞᱟᱸᱠᱤ ᱯᱟᱠᱤᱥᱛᱟᱱ ᱫᱚ ᱢᱤᱫᱴᱮᱱ ᱚᱱᱠᱟᱱᱟᱜ ᱫᱮᱥ ᱠᱟᱱᱟ ᱡᱟᱦᱟᱸ ᱫᱚ ᱵᱟᱨ ᱵᱟᱨ ᱟᱭᱟᱜ ᱜᱟᱹᱞᱛᱤ ᱜᱮ ᱜᱟᱹᱞᱛᱤ ᱛᱟᱦᱮᱱᱟ ᱟᱨ ᱚᱱᱟ ᱜᱟᱹᱞᱛᱤ ᱦᱚᱸ ᱵᱟᱭ ᱮᱠᱥᱮᱯᱴ ᱛᱟᱦᱮᱱᱟ ᱟᱨ ᱵᱟᱝ ᱫᱚᱭ ᱥᱩᱫᱷᱨᱟᱹᱜᱼᱟ᱾ ᱦᱟᱞᱟᱸᱠᱤ ᱚᱯᱟᱨᱮᱥᱚᱱ ᱥᱤᱸᱫᱩᱨ ᱠᱮ ᱡᱟᱹᱨᱤᱭᱮ, ᱚᱯᱟᱨᱮᱥᱚᱱ ᱥᱤᱸᱫᱩᱨ ᱡᱟᱦᱟᱸ ᱢᱤᱫᱴᱮᱱ ᱟᱵᱚ ᱠᱳᱰ ᱧᱩᱛᱩᱢ ᱵᱚᱱ ᱫᱚᱦᱚ ᱞᱮᱫᱟ, ᱟᱵᱚ ᱵᱷᱟᱨᱚᱛ ᱥᱚᱨᱠᱟᱨ ᱢᱤᱫᱴᱮᱱ ᱠᱳᱰ ᱧᱩᱛᱩᱢᱮ ᱫᱚᱦᱚ ᱞᱮᱫᱟ, ᱚᱱᱟᱛᱮ ᱟᱭᱢᱟ ᱜᱟᱱ ᱡᱟᱦᱟᱸ ᱯᱟᱠᱤᱥᱛᱟᱱᱤ ᱡᱟᱦᱟᱸ ᱢᱮᱱᱟᱜ ᱠᱚ, ᱩᱱᱠᱩ ᱫᱚᱠᱚ ᱟᱠ ᱵᱟᱠᱟᱣ ᱪᱩᱠᱟᱹᱣ ᱠᱟᱱᱟ᱾ ᱱᱤᱛᱚᱜ ᱦᱟᱞᱚᱛ ᱠᱷᱟᱨᱟᱯ ᱠᱟᱱ ᱛᱟᱠᱚᱣᱟ᱾ ᱯᱟᱠᱤᱥᱛᱟᱱ ᱫᱚ ᱱᱚᱜᱼᱚᱭ ᱱᱤᱱ ᱢᱟᱨᱟᱝ ᱢᱮᱱᱟᱜᱼᱟ, ᱱᱚᱰᱮ ᱧᱮᱞ ᱛᱟᱵᱚᱱ ᱯᱮ, ᱱᱚᱣᱟ ᱠᱟᱱᱟ ᱯᱟᱠᱤᱥᱛᱟᱱ᱾ ᱱᱚᱰᱮ ᱠᱷᱚᱱ ᱱᱚᱛᱮ ᱫᱚ ᱱᱚᱣᱟ ᱡᱟᱦᱟᱸ ᱦᱟᱹᱨᱭᱟᱹᱲ ᱢᱮᱱᱟᱜᱼᱟ ᱥᱮ, ᱱᱚᱣᱟ ᱫᱚ ᱠᱟᱱᱟ ᱯᱟᱠᱤᱥᱛᱟᱱ᱾ ᱟᱫᱚ ᱱᱩᱠᱩ ᱠᱚ ᱢᱮᱱ ᱮᱫᱟ ᱠᱤ ᱵᱷᱟᱨᱚᱛ ᱨᱮᱱᱟᱜ ᱚᱱᱠᱟᱱ ᱚᱱᱠᱟᱱ ᱡᱟᱭᱜᱟ ᱨᱮᱞᱮ ᱮᱴᱮᱠᱟ᱾ 400 ᱰᱨᱳᱱ, 400 ᱴᱤ ᱰᱨᱳᱱ ᱱᱚᱰᱮ ᱠᱚ ᱠᱩᱞ ᱨᱮᱱᱟᱜ ᱠᱚ ᱠᱳᱥᱤᱥ ᱞᱮᱫᱟ᱾ 400 ᱰᱨᱳᱱ, ᱵᱟᱲᱟᱭ ᱫᱟᱲᱮᱭᱟᱜ ᱯᱮ, 400 ᱰᱨᱳᱱ ᱱᱚᱰᱮ ᱠᱩᱞ ᱨᱮᱱᱟᱜ ᱠᱚ ᱠᱳᱥᱤᱥ ᱞᱮᱫᱟ᱾ ᱢᱤᱥᱟᱭᱤᱞ ᱠᱚᱦᱚᱸ ᱟᱵᱚᱣᱟᱜ ᱫᱤᱥᱚᱢ ᱨᱮᱠᱚ ᱠᱩᱞ ᱞᱮᱫᱟ, ᱵᱷᱟᱨᱚᱛ ᱫᱤᱥᱚᱢ ᱨᱮ᱾ ᱟᱵᱚᱣᱟᱜ ᱵᱷᱟᱨᱚᱛ ᱫᱤᱥᱚᱢ ᱨᱮᱱᱟᱜ ᱚᱱᱠᱟᱱᱟᱜ ᱛᱚᱱᱛᱨᱚ ᱠᱚᱢᱡᱳᱨ ᱠᱚ ᱢᱮᱱᱫᱟ, ᱞᱮᱠᱤᱱ ᱵᱟᱠᱚ ᱠᱚᱢᱡᱳᱨ ᱫᱟᱲᱮᱭᱟᱜ ᱠᱟᱱᱟ᱾ ᱪᱮᱫᱟᱜ ᱥᱮ ᱱᱩᱠᱩ ᱫᱚ, ᱟᱵᱚᱣᱟᱜ ᱵᱷᱟᱨᱚᱛ ᱥᱚᱨᱠᱟᱨ ᱫᱚ ᱢᱮᱱᱟᱭᱟ ᱠᱤ ᱵᱚᱦᱩᱛ ᱥᱴᱨᱚᱝ ᱢᱮᱱᱟᱭᱟ᱾ ᱟᱨ ᱟᱭᱢᱟ ᱜᱟᱱ ᱱᱚᱰᱮ ᱟᱵᱚ ᱴᱷᱮᱱ ᱚᱱᱠᱟ ᱢᱤᱥᱟᱭᱤᱞ ᱢᱮᱱᱟᱜᱼᱟ᱾ ᱟᱜᱟᱨ ᱟᱵᱚ ᱵᱚᱱ ᱪᱟᱦᱟᱜ ᱠᱷᱟᱱ, ᱵᱷᱟᱨᱚᱛ ᱥᱚᱨᱠᱟᱨᱮ ᱪᱟᱦᱟᱜ ᱠᱷᱟᱱ, ᱛᱚ ᱱᱚᱣᱟ ᱡᱮ ᱱᱟᱠᱥᱟ ᱢᱮᱱᱟᱜᱼᱟ ᱥᱮ, ᱱᱚᱣᱟ ᱱᱟᱠᱥᱟ, ᱱᱚᱣᱟ ᱵᱚᱱ ᱧᱮᱞ ᱮᱫᱟ, ᱱᱚᱜᱼᱚᱭ ᱱᱚᱣᱟ ᱫᱚ ᱮᱠᱫᱚᱢᱮ ᱪᱟᱵᱟ ᱜᱚᱫ ᱠᱟᱜᱼᱟ᱾ ᱱᱚᱣᱟ ᱫᱚ ᱮᱠᱫᱚᱢᱮ ᱪᱟᱵᱟ ᱜᱚᱫ ᱠᱟᱜᱼᱟ᱾ ᱦᱟᱞᱟᱸᱠᱤ ᱟᱭᱢᱟ ᱜᱟᱱ ᱚᱱᱠᱟᱱ ᱴᱷᱤᱠᱟᱱᱟ ᱨᱮ, ᱡᱟᱦᱟᱸ ᱨᱮᱫᱚ ᱟᱛᱚᱝᱠᱵᱟᱫᱤᱭᱟᱜ ᱴᱨᱮᱱᱤᱝ ᱦᱩᱭᱩᱜ ᱠᱟᱱ ᱛᱟᱦᱮᱱᱟ, ᱚᱱᱠᱟᱱ ᱡᱟᱭᱜᱟ ᱦᱚᱸ ᱮᱠᱫᱚᱢᱮ ᱠᱷᱟᱛᱚᱢ ᱪᱩᱠᱟᱹᱣ ᱟᱠᱟᱫ ᱛᱟᱠᱚᱣᱟ᱾ ᱢᱤᱥᱟᱭᱤᱞ ᱠᱩᱞ ᱠᱟᱛᱮ ᱚᱱᱠᱟᱱᱟᱜ ᱡᱟᱭᱜᱟᱭ ᱵᱟᱹᱲᱤᱡ ᱪᱩᱠᱟᱹᱣ ᱟᱠᱟᱫ ᱛᱟᱠᱚᱣᱟ᱾ ᱟᱨ ᱱᱩᱠᱩ ᱱᱤᱛᱚᱜ ᱪᱮᱫ ᱦᱚᱸ ᱵᱟᱠᱚ ᱪᱮᱠᱟ ᱫᱟᱲᱮᱭᱟᱜ ᱠᱟᱱᱟ, ᱛᱚ ᱠᱚ ᱯᱨᱚᱭᱟᱥ ᱫᱟ ᱪᱮᱫ ᱵᱟᱲᱟᱭᱟ ᱯᱮ? ᱱᱤᱛᱚᱜ ᱱᱚᱣᱟ ᱡᱟᱦᱟᱸ ᱵᱚᱨᱰᱟᱨ ᱮᱨᱤᱭᱟ ᱢᱮᱱᱟᱜᱼᱟ ᱟᱵᱚᱣᱟᱜ, ᱱᱚᱣᱟ ᱡᱟᱦᱟᱸ ᱵᱚᱨᱰᱟᱨ ᱮᱨᱤᱭᱟ ᱢᱮᱱᱟᱜᱼᱟ, ᱚᱸᱰᱮ ᱨᱮᱱ ᱯᱟᱵᱽᱞᱤᱠ ᱴᱷᱮᱱ ᱠᱚ ᱯᱷᱟᱭᱨᱤᱝ ᱫᱟ᱾ ᱚᱸᱰᱮ ᱨᱮᱱ ᱯᱟᱵᱽᱞᱤᱠ ᱡᱟᱦᱟᱸ ᱢᱮᱱᱟᱜ ᱠᱚᱣᱟ, ᱩᱱᱠᱩ ᱴᱷᱮᱱ ᱠᱚ ᱯᱷᱟᱭᱨᱤᱝ ᱫᱟ᱾ ᱠᱳᱥᱤᱥ ᱫᱟᱠᱚ ᱠᱤ ᱱᱚᱣᱟ ᱟᱥᱯᱟᱥ ᱨᱮ ᱡᱟᱦᱟᱸ ᱛᱤᱱᱟᱹᱜ ᱟᱵᱚᱣᱟᱜ, ᱢᱚᱛᱞᱚᱵ, ᱵᱚᱨᱰᱟᱨ ᱮᱨᱤᱭᱟ ᱦᱤᱡᱩᱜ ᱠᱟᱱᱟ, ᱵᱚᱨᱰᱟᱨ ᱥᱴᱮᱴ ᱦᱤᱡᱩᱜ ᱠᱟᱱᱟ, ᱚᱱᱟ ᱠᱚᱨᱮ ᱱᱩᱠᱩ ᱯᱷᱟᱭᱨᱤᱝ ᱨᱮᱱᱟᱜ ᱠᱚ ᱠᱳᱥᱤᱥ ᱫᱟ᱾ ᱟᱨ ᱞᱟᱜᱟᱛᱟᱨ, ᱢᱚᱛᱞᱚᱵ, ᱥᱮᱛᱟᱜ ᱟᱹᱭᱩᱵ ᱯᱷᱟᱭᱨᱤᱝ ᱨᱮᱱᱟᱜ ᱠᱚ ᱠᱳᱥᱤᱥ ᱫᱟ, ᱞᱮᱠᱤᱱ ᱱᱤᱛ ᱦᱟᱹᱵᱤᱡ ᱦᱚᱸ ᱱᱟᱠᱟᱢᱭᱟᱵ ᱢᱮᱱᱟᱜ ᱠᱚᱣᱟ᱾ ᱟᱨ ᱡᱟᱦᱟᱸ ᱚᱯᱟᱨᱮᱥᱚᱱ ᱥᱤᱸᱫᱩᱨ ᱠᱮ ᱡᱟᱹᱨᱤᱭᱮ ᱟᱵᱚ ᱫᱚ, ᱦᱟᱞᱟᱸᱠᱤ ᱱᱩᱠᱩ ᱡᱚᱵᱟᱵ ᱵᱚᱱ ᱮᱢ ᱪᱩᱠᱟᱹᱣ ᱟᱠᱟᱫ ᱠᱚᱣᱟ, ᱞᱟᱦᱟ ᱥᱮᱫ ᱟᱜᱟᱨ ᱡᱟᱦᱟᱸ ᱞᱮᱠᱟ ᱟᱠᱚ ᱟᱨᱦᱚᱸ ᱚᱱᱠᱟᱱᱟᱜ ᱠᱚ ᱠᱟᱹᱢᱤᱭᱮᱫᱟ, ᱡᱟᱦᱟᱸ ᱟᱵᱚᱣᱟᱜ ᱫᱮᱥ ᱞᱟᱹᱜᱤᱫ, ᱟᱵᱚᱨᱮᱱ ᱫᱮᱥᱵᱟᱥᱤ ᱞᱟᱹᱜᱤᱫ ᱵᱟᱹᱲᱤᱡ ᱦᱩᱭᱩᱜᱼᱟ, ᱛᱚ ᱟᱵᱚ ᱦᱚᱸ ᱛᱷᱤᱨ ᱫᱚ ᱵᱟᱵᱚᱱ ᱛᱟᱦᱮᱱᱟ᱾ ᱟᱵᱚᱨᱮᱱ ᱡᱟᱦᱟᱸ ᱠᱮᱱᱫᱨᱚ ᱥᱚᱨᱠᱟᱨ ᱢᱮᱱᱟᱭᱟ, ᱡᱟᱦᱟᱸ ᱫᱚ ᱟᱵᱚᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱢᱮᱱᱟᱭᱟ, ᱩᱱᱤ ᱦᱚᱸ ᱛᱷᱤᱨ ᱵᱟᱭ ᱛᱟᱦᱮᱱᱟ᱾ ᱟᱨ ᱡᱟᱦᱟᱸ ᱞᱮᱠᱟ ᱟᱜᱟᱨ, ᱢᱚᱛᱞᱚᱵ, ᱡᱚᱵᱟᱵᱤ ᱦᱟᱢᱞᱟᱭ ᱫᱟᱠᱚ, ᱢᱮᱱᱠᱷᱟᱱ ᱡᱮᱭᱥᱮ ᱠᱤ 400 ᱴᱤ ᱰᱨᱳᱱ ᱱᱚᱰᱮ ᱠᱚ ᱠᱩᱞ ᱨᱮᱱᱟᱜ ᱠᱚ ᱠᱳᱥᱤᱥ ᱞᱮᱫ ᱜᱮᱭᱟ, ᱞᱮᱠᱤᱱ ᱚᱱᱟ ᱰᱨᱳᱱ ᱥᱟᱱᱟᱢ ᱟᱠᱚ ᱯᱟᱠᱤᱥᱛᱟᱱ ᱜᱮ ᱪᱟᱞᱟᱣᱮᱱ ᱛᱟᱠᱚᱣᱟ᱾ ᱟᱭᱢᱟ ᱜᱟᱱ ᱢᱤᱥᱟᱭᱤᱞ ᱠᱩᱞ ᱨᱮᱱᱟᱜ ᱠᱚ ᱠᱳᱥᱤᱥ ᱫᱟ, ᱞᱮᱠᱤᱱ ᱩᱱᱠᱩ ᱯᱟᱛᱟ ᱵᱟᱹᱱᱩᱜ ᱛᱟᱠᱚᱣᱟ ᱠᱤ ᱟᱵᱚ ᱵᱷᱟᱨᱚᱛ ᱫᱤᱥᱚᱢ ᱨᱮ ᱪᱮᱫ ᱞᱮᱠᱟᱱᱟᱜ ᱢᱤᱥᱟᱭᱤᱞ ᱢᱮᱱᱟᱜᱼᱟ᱾ ᱟᱜᱟᱨ ᱟᱵᱚ ᱵᱚᱱ ᱪᱟᱦ ᱠᱷᱟᱱ ᱢᱤᱫᱴᱮᱡ ᱢᱤᱥᱟᱭᱤᱞ ᱛᱮ ᱯᱩᱨᱟᱹ ᱯᱟᱠᱤᱥᱛᱟᱱ ᱠᱷᱟᱛᱚᱢ᱾ ᱛᱚ ᱚᱱᱟ ᱛᱮᱜᱮ ᱱᱚᱜᱼᱚᱭ ᱱᱚᱝᱠᱟ ᱵᱷᱟᱨᱚᱛ ᱨᱮᱱᱟᱜ, ᱢᱚᱛᱞᱚᱵ, ᱱᱚᱜᱼᱚᱭ ᱱᱚᱣᱟ ᱮᱨᱤᱭᱟ ᱨᱮᱜᱮ ᱡᱟᱫᱟᱛᱟᱨ ᱱᱤᱛᱚᱜ ᱫᱚ ᱵᱚᱨᱰᱟᱨ ᱨᱮ ᱯᱷᱟᱭᱨᱤᱝ ᱦᱩᱭᱩᱜ ᱠᱟᱱᱟ᱾ ᱡᱟᱦᱟᱸ ᱚᱸᱰᱮ ᱵᱚᱨᱰᱟᱨ ᱥᱤᱠᱩᱨᱤᱴᱤ ᱯᱷᱳᱨᱥ ᱢᱮᱱᱟᱜ ᱠᱚ ᱛᱟᱵᱚᱱᱟ, BSF ᱠᱚ, ᱩᱱᱠᱩ ᱴᱷᱮᱱ ᱦᱚᱸ ᱯᱷᱟᱭᱨᱤᱝ ᱨᱮᱱᱟᱜ ᱠᱚ ᱠᱳᱥᱤᱥ ᱮᱫᱟ, ᱞᱮᱠᱤᱱ ᱩᱱᱠᱩ ᱴᱷᱮᱱ ᱫᱚ ᱵᱟᱠᱚ ᱴᱤᱠᱟᱹᱣ ᱮᱫᱟ᱾ ᱡᱟᱦᱟᱸᱭ ᱱᱚᱰᱮ ᱞᱳᱠᱟᱞ ᱯᱟᱵᱽᱞᱤᱠ ᱟᱥᱯᱟᱥ ᱨᱮ ᱱᱚᱣᱟ ᱥᱴᱮᱴ ᱨᱮ ᱢᱮᱱᱟᱜ ᱠᱚᱣᱟ ᱥᱮ, ᱩᱱᱠᱩ ᱴᱷᱮᱱ ᱯᱷᱟᱭᱨᱤᱝ ᱨᱮᱱᱟᱜ ᱠᱚ ᱠᱳᱥᱤᱥ ᱮᱫᱟ ᱟᱨ ᱩᱱᱠᱩ ᱦᱟᱹᱱᱤ ᱯᱚᱦᱚᱸᱪᱟᱣ ᱨᱮᱱᱟᱜ ᱠᱚ ᱠᱳᱥᱤᱥ ᱮᱫᱟ᱾ ᱠᱷᱮᱨ, ᱡᱟᱦᱟᱸ ᱞᱮᱠᱟ ᱠᱚ ᱠᱳᱥᱤᱥ, ᱯᱟᱠᱤᱥᱛᱟᱱ ᱫᱚ ᱵᱟᱭ ᱫᱟᱲᱮᱭᱟᱜᱼᱟ ᱟᱵᱚ ᱴᱷᱮᱱ ᱫᱚ, ᱦᱮᱸ, ᱱᱟᱠᱟᱢᱭᱟᱵ ᱜᱮ ᱛᱟᱦᱮᱱᱟ᱾ ᱟᱨ ᱩᱱᱠᱩᱣᱟᱜ ᱡᱟᱦᱟᱸ ᱛᱟᱯᱟᱢ ᱫᱚ ᱢᱮᱱᱟᱜᱼᱟ ᱥᱮ, ᱩᱱᱠᱩ ᱫᱚ ᱱᱚᱜᱼᱚᱭ ᱱᱚᱣᱟ ᱡᱟᱭᱜᱟ, ᱱᱚᱣᱟ ᱠᱟᱥᱢᱤᱨ ᱡᱮ ᱢᱮᱱᱟᱜᱼᱟ ᱥᱮ, ᱡᱚᱵᱚᱨᱡᱚᱥᱛ ᱱᱚᱰᱮ ᱟᱯᱮ ᱟᱭᱢᱟ ᱜᱟᱱ ᱢᱚᱡᱽ ᱢᱚᱡᱽ ᱨᱤᱞᱥ ᱠᱚᱨᱮᱱᱟᱜ, ᱡᱮᱥᱮ ᱵᱚᱨᱯᱷ ᱠᱚᱨᱮᱱᱟᱜ ᱥᱤᱱ ᱯᱮ ᱧᱮᱞ ᱠᱟᱜᱼᱟ, ᱱᱚᱣᱟ ᱞᱟᱹᱜᱤᱫ ᱜᱮ ᱱᱩᱠᱩ ᱫᱚ ᱞᱟᱦᱟ ᱠᱷᱚᱱ ᱛᱟᱯᱟᱢ ᱢᱮᱱᱟᱜ ᱛᱟᱠᱚᱣᱟ᱾ ᱡᱟᱵ ᱟᱵᱚᱣᱟᱜ ᱵᱷᱟᱨᱚᱛ ᱫᱤᱥᱚᱢ 1947 ᱨᱮ ᱟᱡᱟᱫ ᱞᱮᱱᱟ ᱥᱮ, ᱛᱚ ᱩᱱᱨᱮ ᱯᱟᱠᱤᱥᱛᱟᱱ ᱡᱟᱵ ᱟᱞᱟᱜᱽ ᱮᱱᱟ, ᱛᱚ ᱵᱟᱨᱭᱟ ᱯᱟᱠᱤᱥᱛᱟᱱ ᱩᱱᱠᱩ ᱠᱚ ᱦᱟᱛᱟᱣ ᱞᱮᱫᱟ᱾ ᱧᱮᱞ ᱛᱟᱵᱚᱱ ᱯᱮ, ᱱᱚᱰᱮ ᱫᱚ ᱦᱩᱭᱩᱜ ᱠᱟᱱᱟ ᱣᱮᱥᱴ ᱯᱟᱠᱤᱥᱛᱟᱱ, ᱡᱟᱦᱟᱸ ᱨᱮ ᱱᱤᱛᱚᱜ ᱟᱵᱚ ᱥᱟᱶᱛᱮ ᱩᱱᱠᱩ, ᱢᱚᱛᱞᱚᱵ, ᱭᱩᱫᱷ ᱨᱮᱱᱟᱜ ᱠᱚ ᱠᱳᱥᱤᱥ ᱮᱫᱟ, ᱦᱟᱞᱟᱸᱠᱤ ᱟᱵᱚ ᱵᱟᱨᱟᱵᱟᱨᱤ ᱫᱚ ᱵᱟᱹᱱᱩᱜ ᱠᱚᱣᱟ᱾ ᱟᱨ ᱢᱤᱫᱴᱮᱱ ᱱᱚᱣᱟ ᱤᱥᱴ ᱯᱟᱠᱤᱥᱛᱟᱱ, ᱱᱚᱣᱟ ᱫᱚ ᱵᱟᱝᱞᱟᱫᱮᱥ ᱠᱟᱱᱟ, ᱱᱚᱜᱼᱚᱭ ᱱᱚᱰᱮ ᱯᱮ ᱧᱮᱞ ᱫᱟᱲᱮᱭᱟᱜᱼᱟ᱾ ᱦᱟᱞᱟᱸᱠᱤ ᱱᱩᱭ ᱫᱚ ᱛᱷᱤᱨ ᱜᱮᱭᱟ, ᱱᱩᱭ ᱫᱚ ᱛᱷᱤᱨ ᱜᱮᱭᱟ, ᱱᱤᱛᱚᱜ ᱪᱮᱫ ᱦᱚᱸ ᱵᱟᱭ ᱨᱚᱲ ᱮᱫᱟ ᱱᱩᱭ ᱫᱚ, ᱞᱮᱠᱤᱱ ᱱᱩᱭ ᱡᱟᱹᱥᱛᱤ ᱵᱚᱞᱮ ᱮᱴᱮᱠ ᱨᱮᱱᱟᱜ ᱮ ᱠᱳᱥᱤᱥ ᱮᱫᱟ, ᱡᱟᱹᱥᱛᱤ ᱮᱴᱮᱠ ᱨᱮᱱᱟᱜ ᱮ ᱠᱳᱥᱤᱥ ᱮᱫᱟ᱾ ᱟᱨ ᱠᱷᱮᱨ, ᱱᱟᱠᱟᱢᱭᱟᱵ ᱜᱮ ᱢᱮᱱᱟᱭᱟ᱾ ᱟᱫᱚ ᱱᱤᱛᱚᱜ ᱠᱟᱛᱷᱟ ᱛᱟᱦᱮᱱᱟ ᱠᱤ ᱪᱮᱫ ᱚᱯᱟᱨᱮᱥᱚᱱ ᱥᱤᱸᱫᱩᱨ ᱞᱮᱠᱟᱱᱟᱜ ᱟᱨᱦᱚᱸ ᱠᱚᱭ, ᱢᱚᱛᱞᱚᱵ, ᱦᱩᱭᱩᱜᱼᱟ, ᱦᱟᱢᱞᱟ ᱦᱩᱭᱩᱜᱼᱟ ᱠᱚᱭ ᱠᱳᱰ ᱧᱩᱛᱩᱢ ᱠᱟᱛᱮ, ᱛᱚ ᱵᱤᱞᱠᱩᱞ ᱦᱩᱭ ᱫᱟᱲᱮᱭᱟᱜᱼᱟ᱾ ᱯᱟᱠᱤᱥᱛᱟᱱ ᱪᱮᱫ ᱞᱟᱦᱟ ᱥᱮᱫ ᱥᱴᱮᱯ ᱮ ᱦᱟᱛᱟᱣ ᱮᱫᱟ, ᱪᱮᱫ ᱮ ᱪᱤᱠᱟᱭᱮᱫᱟ, ᱵᱟᱭ ᱪᱤᱠᱟᱭᱮᱫᱟ, ᱚᱱᱟ ᱦᱤᱥᱟᱹᱵ ᱛᱮ ᱚᱱᱠᱟᱱᱟᱜ ᱡᱚᱵᱟᱵ ᱜᱮ ᱩᱱᱤ ᱵᱚᱱ ᱮᱢᱟᱭᱟ ᱦᱟᱸᱜ᱾ ᱜᱟᱛᱮ ᱠᱚ, ᱱᱤᱛᱚᱜ ᱡᱟᱦᱟᱸ ᱱᱤᱭᱩᱡᱽ ᱦᱤᱡᱩᱜ ᱠᱟᱱᱟ, ᱱᱤᱛᱚᱜ ᱯᱷᱤᱞᱦᱟᱞ ᱡᱟᱦᱟᱸ ᱱᱤᱭᱩᱡᱽ ᱢᱮᱱᱟᱜᱼᱟ, ᱚᱱᱟ ᱫᱚ ᱯᱷᱤᱞᱦᱟᱞ ᱣᱟᱨ ᱫᱚ ᱮᱠᱫᱚᱢ ᱵᱚᱞᱮ ᱭᱩᱫᱽ ᱫᱚ ᱴᱷᱤᱠ ᱴᱷᱟᱠ ᱜᱮ ᱛᱷᱤᱨ ᱪᱩᱠᱟᱹᱣ ᱠᱟᱱ ᱜᱮᱭᱟ᱾ ᱞᱮᱠᱤᱱ ᱩᱱᱠᱩ ᱡᱟᱦᱟᱸ ᱯᱟᱠᱤᱥᱛᱟᱱᱤ ᱟᱛᱟᱝᱠᱤ ᱢᱮᱱᱟᱜ ᱠᱚᱣᱟ, ᱱᱤᱛ ᱦᱚᱸ ᱚᱱᱠᱟᱱᱟᱜ ᱟᱛᱟᱝᱠᱤ ᱨᱮᱭᱟᱜ ᱡᱟᱦᱟᱸ ᱴᱷᱤᱠᱟᱱᱟ ᱢᱮᱱᱟᱜ ᱛᱟᱠᱚᱣᱟ, ᱚᱸᱰᱮ ᱫᱚ ᱯᱩᱨᱟᱹ ᱫᱷᱟᱥᱣᱟᱛ ᱠᱟᱜ ᱛᱟᱠᱚᱣᱟ ᱵᱚᱱ, ᱯᱩᱨᱟᱹ ᱵᱚᱱ ᱵᱟᱹᱲᱤᱡ ᱪᱩᱠᱟᱹᱣ ᱠᱟᱜ ᱛᱟᱠᱚᱣᱟ᱾ ᱞᱮᱠᱤᱱ ᱯᱷᱤᱨ ᱵᱷᱤ ᱩᱱᱠᱩ ᱵᱟᱨ ᱵᱟᱨ ᱵᱮᱨᱮᱫ ᱠᱟᱱᱟ ᱠᱚ, ᱠᱳᱥᱤᱥ ᱫᱟᱠᱚ ᱠᱤ ᱯᱟᱥᱮᱡ ᱠᱷᱟᱱᱤᱧ ᱫᱟᱲᱮᱭᱟᱜ ᱠᱷᱟᱱ, ᱞᱮᱠᱤᱱ ᱚᱱᱠᱟ ᱫᱚ ᱱᱩᱠᱩ ᱫᱚ ᱠᱩᱠᱢᱩ ᱠᱮ ᱠᱩᱠᱢᱩ ᱜᱮ ᱛᱟᱦᱮᱱ ᱛᱟᱠᱚᱣᱟ᱾ ᱠᱷᱮᱨ, ᱱᱚᱜᱼᱚᱭ ᱱᱚᱝᱠᱟ ᱢᱮᱱᱟᱜᱼᱟ, ᱢᱚᱛᱞᱚᱵ, ᱱᱩᱠᱩᱣᱟᱜ ᱫᱮᱥ ᱨᱮᱱᱟᱜ ᱱᱟᱠᱥᱟ᱾ ᱟᱨ ᱟᱵᱚᱨᱮᱱ ᱥᱮᱱᱴᱨᱟᱞ ᱜᱚᱵᱷᱚᱨᱱᱢᱮᱱᱴ ᱟᱜᱟᱨᱮ ᱢᱮᱱ ᱠᱮᱫᱟ, ᱢᱮᱱᱠᱷᱟᱱ ᱱᱚᱣᱟ ᱱᱟᱠᱥᱟ ᱫᱩᱵᱟᱨᱟ ᱤᱛᱤᱦᱟᱥ ᱨᱮ ᱵᱟᱠᱚ ᱧᱮᱞ ᱨᱩᱣᱟᱹᱲᱟ, ᱭᱟ ᱤᱛᱤᱦᱟᱥ ᱨᱮ ᱠᱷᱟᱹᱞᱤ ᱚᱞᱚᱜᱼᱟ ᱠᱤ ᱢᱤᱫᱴᱮᱱ ᱯᱟᱠᱤᱥᱛᱟᱱ ᱧᱩᱛᱩᱢ ᱠᱟᱛᱮ ᱚᱠᱚᱭ ᱫᱮᱥ ᱛᱟᱦᱮᱸ ᱞᱮᱱᱟ᱾ ᱛᱚ ᱵᱟᱹᱠᱤ ᱥᱟᱱᱟᱢ ᱱᱚᱰᱮᱱᱟᱜ ᱡᱟᱦᱟᱸ ᱴᱨᱟᱱᱥᱯᱳᱨᱴ, ᱱᱚᱣᱟ ᱫᱚ ᱱᱚᱛᱮ ᱫᱚ ᱯᱩᱨᱟᱹ ᱥᱚᱢᱩᱫᱨᱚ ᱢᱮᱱᱟᱜᱼᱟ, ᱱᱚᱛᱮ ᱠᱷᱚᱱ ᱦᱚᱸ ᱩᱱᱠᱩᱣᱟᱜ ᱥᱟᱱᱟᱢᱟᱜ ᱵᱚᱱᱫ ᱠᱟᱱ ᱛᱟᱠᱚᱣᱟ, ᱟᱨ ᱡᱟᱦᱟᱸ ᱟᱵᱚᱣᱟᱜ ᱫᱤᱥᱚᱢ ᱠᱷᱚᱱ ᱡᱟᱦᱟᱸ ᱫᱟᱜ ᱪᱟᱞᱟᱜ ᱠᱟᱱ ᱛᱟᱦᱮᱱᱟ, ᱚᱱᱟ ᱜᱟᱰᱟ ᱢᱟᱛᱚ ᱵᱚᱱᱫ ᱪᱩᱠᱟᱹᱣ ᱠᱟᱱ ᱜᱮᱭᱟ᱾ ᱠᱷᱮᱨ, ᱛᱤᱦᱤᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱵᱟᱹᱠᱤ ᱟᱨᱦᱚᱸ ᱞᱟᱦᱟ ᱥᱮᱫ ᱟᱯᱰᱮᱴ ᱦᱟᱸᱜ ᱵᱚᱱ ᱵᱟᱲᱟᱭᱟ ᱠᱤ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱞᱟᱦᱟ ᱥᱮᱫ ᱡᱚᱛᱚᱣᱟᱜ ᱡᱟᱱᱠᱟᱨᱤ ᱵᱚᱱ ᱵᱟᱲᱟᱭᱟ ᱦᱟᱸᱜ ᱟᱜᱽᱞᱟ ᱵᱷᱤᱰᱤᱭᱳ ᱨᱮ᱾ ᱵᱟᱹᱠᱤ ᱟᱵᱚ ᱟᱯᱱᱟᱨᱟᱜ ᱪᱮᱱᱮᱞ ᱨᱟᱡᱤᱛ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱛᱚ ᱡᱚᱞᱫᱤ ᱥᱟᱵᱥᱠᱨᱟᱭᱤᱵ ᱛᱟᱵᱚᱱ ᱯᱮ, ᱟᱨ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱨᱮ᱾